ᱟᱸᱡᱚᱢ ᱠᱮᱜᱼᱟ, ᱟᱸᱡᱚᱢ ᱠᱮᱜᱼᱟ᱾ ᱟᱫᱚ ᱱᱤᱛᱚᱜ ᱡᱟᱦᱟᱸ ᱢᱮᱱᱟᱜ, ᱚᱞ ᱫᱚ ᱪᱩᱯᱤᱭᱮᱱᱟ ᱪᱮ? ᱚᱞ ᱫᱚ ᱪᱩᱯᱤᱭᱮᱱᱟ, ᱚᱞ ᱫᱚ ᱜᱟᱵᱮᱭᱮᱱᱟ, ᱚᱞ ᱜᱟᱵᱮᱭᱮᱱᱟ᱾ ᱦᱳᱭ᱾ ᱯᱚᱞᱟ ᱛᱮᱢ ᱡᱚᱢᱟ ᱛᱷᱟᱹᱨᱤ ᱫᱟᱠᱟ᱾ ᱟᱫᱚ ᱚᱱᱟ ᱫᱚ ᱥᱟᱸᱜᱟᱛ ᱠᱩᱲᱤ, ᱤᱧ ᱫᱚ ᱯᱚᱞᱟ ᱛᱮᱜᱤᱧ ᱡᱚᱢᱟ᱾ ᱪᱮᱫ ᱞᱮᱠᱟᱨᱮ ᱯᱚᱞᱟ ᱛᱤᱧ ᱡᱚᱢᱟ? ᱤᱧ ᱵᱟᱢ ᱮᱢ ᱟᱠᱟᱣᱫᱤᱧ᱾ ᱵᱟᱝᱜᱮ, ᱤᱧ ᱪᱮᱫ ᱞᱮᱠᱟᱨᱮ ᱯᱚᱞᱟ ᱛᱤᱧ ᱡᱚᱢᱟ? ᱵᱟᱝᱜᱮ, ᱪᱮᱫ ᱞᱮᱠᱟ ᱯᱚᱞᱟ ᱛᱤᱧ ᱡᱚᱢᱟ ᱤᱧ ᱞᱟᱹᱭᱟᱢᱟᱹᱧ? ᱤᱧ ᱢᱤᱫᱴᱟᱝ ᱢᱤᱫ ᱦᱚᱲ ᱡᱩᱫᱤ ᱢᱟᱰᱟᱨ ᱠᱮᱫᱮᱭᱟ, ᱤᱫᱤᱭᱤᱧᱟ ᱠᱚ, ᱮᱠᱫᱚᱢ ᱯᱷᱨᱤ ᱛᱤᱧ ᱡᱚᱢᱟ᱾ ᱦᱟᱱᱮ ᱥᱚᱨᱠᱟᱨᱮ ᱤᱢᱟᱹᱧᱟ ᱯᱷᱨᱤ ᱛᱮ᱾ ᱥᱮᱛᱟᱜ ᱨᱮ ᱨᱩᱴᱤ, ᱛᱤᱠᱤᱱ ᱮᱱ ᱠᱷᱟᱱ ᱜᱮ ᱫᱟᱠᱟ, ᱟᱨᱚ ᱦᱟᱯᱛᱟ ᱯᱤᱪᱷᱤ ᱡᱤᱞ᱾ ᱟᱫᱚ ᱚᱸᱰᱮ ᱫᱚ ᱱᱟᱹᱭᱦᱟᱹᱨ ᱞᱮᱠᱟ ᱜᱤᱧ ᱵᱩᱡᱷᱟᱹᱣᱟ᱾ ᱵᱟᱹᱨᱯᱟᱫᱟ ᱡᱤᱦᱚᱞ ᱠᱷᱟᱱᱟ ᱢᱟᱱᱮ ᱱᱟᱹᱭᱦᱟᱹᱨ ᱞᱮᱠᱟ ᱜᱤᱧ ᱵᱩᱡᱷᱟᱹᱣᱟ᱾ ᱠᱮᱢᱨᱟ ᱛᱤᱧ ᱢᱮ, ᱤᱧ ᱛᱤᱱᱟᱹᱜ ᱤᱧ ᱢᱟᱱᱮᱧ ᱢᱟᱰᱟᱨ ᱟᱠᱟᱫ ᱠᱚᱣᱟ, ᱚᱱᱟ ᱫᱚ ᱵᱟᱹᱧ ᱵᱟᱲᱟᱭᱟ᱾ ᱤᱧ ᱦᱚᱸᱛᱚ ᱱᱚᱝᱠᱟ ᱜᱮ᱾ ᱱᱩᱠᱤᱱ᱾ ᱟᱢᱮᱢ, ᱤᱧ ᱫᱩᱲᱩᱵ ᱟᱢ ᱦᱚᱸ ᱢᱟᱰᱟᱨ ᱟᱠᱟᱫ ᱠᱚᱣᱟ? ᱦᱳᱭ᱾ ᱤᱧ ᱢᱟᱰᱟᱨ ᱵᱟᱝᱟ, ᱞᱟᱹᱭ ᱢᱮ, ᱞᱟᱹᱭ ᱢᱟᱰᱟᱨ ᱟᱠᱟᱫ ᱠᱚᱣᱟ᱾ ᱱᱩᱭ ᱫᱚ ᱵᱟᱭ ᱢᱟᱰᱟᱨ ᱟᱠᱟᱫ ᱠᱚᱣᱟ᱾ ᱚᱱᱟ ᱜᱮ᱾ ᱟᱫᱚ ᱟᱪᱪᱷᱟ, ᱟᱢ ᱢᱟᱰᱟᱨ ᱟᱠᱟᱫ ᱠᱚᱣᱟ? ᱟᱫᱚ ᱚᱱᱟᱛᱮ ᱵᱟᱹᱧ ᱵᱮᱸᱜᱮᱫ ᱫᱟᱲᱮᱭᱟᱜ ᱠᱟᱱᱟ, ᱱᱚᱜᱼᱚ ᱱᱚᱝᱠᱟ᱾ ᱢᱟᱰᱟᱨ ᱤᱭᱟᱹ ᱛᱮᱜᱮ᱾ ᱪᱮᱫ ᱞᱮᱠᱟ? ᱢᱟᱲᱟᱝ ᱠᱩᱲᱤ ᱡᱚᱦᱚᱜ ᱪᱮᱫ ᱞᱮᱠᱟᱭ ᱛᱟᱦᱮᱸ ᱠᱟᱱᱟ? ᱦᱳᱭ, ᱦᱳᱭ᱾ ᱟᱢ ᱛᱤᱱᱟᱹᱜ ᱮᱢ ᱢᱟᱰᱟᱨ ᱟᱠᱟᱫ? ᱵᱟᱝᱟ, ᱛᱤᱱᱟᱹᱜ ᱮᱢ ᱢᱟᱰᱟᱨ ᱟᱠᱟᱫ? ᱵᱟᱭ ᱴᱷᱩ ᱜᱮ ᱵᱟᱹ᱾ ᱵᱟᱭ ᱴᱷᱩ ᱜᱮ? ᱚᱱᱟᱛᱮ ᱱᱚᱣᱟ ᱛᱮᱧ ᱴᱷᱩᱭᱮᱱᱟ᱾ ᱱᱚᱣᱟ ᱛᱮᱧ ᱴᱷᱩᱭᱮᱱᱟ᱾ ᱵᱟᱹᱧ ᱵᱮᱸᱜᱮᱫ ᱫᱟᱲᱮᱭᱟᱜ᱾ ᱯᱟᱸᱪ ᱴᱷᱩ ᱴᱷᱩᱭᱮᱱᱟ᱾ ᱯᱟᱸᱪ ᱴᱷᱩᱭ ᱨᱮ ᱴᱷᱩᱭᱮᱱ ᱛᱟᱭᱟ᱾ ᱦᱮᱸ, ᱯᱟᱸᱪ ᱴᱷᱩ ᱨᱮ ᱴᱷᱩᱭᱮᱱ ᱛᱟᱭᱟ᱾ ᱦᱳᱭ, ᱥᱚᱸᱫᱮ, ᱚᱱᱟ ᱴᱷᱤᱠ ᱜᱮᱭᱟ᱾ ᱦᱮᱸ, ᱚᱱᱟ ᱴᱷᱤᱠ ᱜᱮ ᱞᱟᱹᱭ ᱟᱠᱟᱫ, ᱴᱷᱩᱭᱮᱱᱟ, ᱯᱟᱸᱪ ᱴᱷᱩ ᱨᱮ ᱴᱷᱩ᱾ ᱯᱟᱸᱪ ᱴᱷᱩ ᱨᱮ ᱯᱟᱸᱪ ᱴᱷᱩ᱾ ᱟᱫᱚ ᱤᱧ ᱛᱤᱱᱟᱹᱜ ᱤᱧ ᱢᱟᱰᱟᱨ ᱟᱠᱟᱫ, ᱚᱱᱟ ᱢᱟ ᱵᱟᱭ ᱵᱟᱲᱟᱭᱟ᱾ ᱭᱟ, ᱴᱷᱩᱭ ᱢᱟᱱᱮ ᱴᱷᱩ ᱠᱟᱫᱮᱭᱟ᱾ ᱚᱦᱚ, ᱚᱱᱟ ᱛᱮᱜᱮ ᱢᱟᱱᱮ᱾ ᱟᱪᱪᱷᱟ, ᱚᱱᱟ ᱵᱩᱡᱷᱟᱹᱣ ᱧᱟᱢ ᱠᱮᱜᱼᱟᱹᱧ᱾ ᱛᱚᱵᱮ ᱱᱤᱛᱚᱝᱟᱜ ᱠᱚᱢᱮᱰᱤ ᱡᱟᱦᱟᱸ ᱟᱞᱮ ᱵᱟᱯᱞᱟ ᱨᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱰᱤᱧ ᱯᱮ᱾